ᱨᱤᱧ ᱧᱩᱨᱦᱟᱹᱭᱮᱱᱟ᱾ ᱟᱨ ᱛᱟᱨᱯᱚᱨᱮ ᱤᱧᱟᱹᱜ ᱦᱩᱥ ᱜᱮᱭᱟᱱ ᱟᱫ ᱮᱱ ᱛᱤᱧᱟᱹ᱾ ᱟᱫᱚ ᱚᱱᱮ ᱚᱸᱰᱮ ᱠᱷᱚᱡ ᱜᱮ ᱠᱚ ᱩᱰᱩᱠ ᱠᱟᱛᱮ ᱠᱚ ᱚᱨ ᱩᱰᱩᱠ ᱠᱤᱫᱤᱧᱟ, ᱮᱱᱛᱮ ᱜᱚᱜ ᱩᱰᱩᱠ ᱠᱤᱫᱤᱧᱟ ᱠᱚ, ᱴᱳᱴᱳ ᱨᱮᱠᱚ ᱫᱮᱡ ᱠᱤᱫᱤᱧᱟ ᱟᱨ ᱦᱚᱥᱯᱤᱴᱟᱞ ᱠᱚ ᱤᱫᱤ ᱠᱤᱫᱤᱧᱟ᱾ ᱚᱸᱰᱮ ᱡᱚᱛᱚ ᱦᱚᱲ ᱴᱷᱮᱱ ᱜᱚᱲᱚ ᱞᱤᱧ ᱠᱷᱚᱡᱚᱜ ᱠᱟᱱᱟ, ᱡᱟᱛᱮ ᱛᱷᱚᱲᱟ ᱛᱷᱚᱲᱟ ᱯᱮ ᱜᱚᱲᱚ ᱞᱤᱧ, ᱛᱟᱦᱞᱮ ᱯᱚᱭᱥᱟ ᱛᱷᱚᱲᱟ ᱛᱷᱚᱲᱟ ᱛᱮ ᱞᱤᱧ ᱨᱟᱱ ᱦᱚᱪᱚᱭᱮᱭᱟ, ᱨᱟᱱ ᱢᱚᱡᱽ ᱦᱚᱪᱚᱭᱮᱭᱟ, ᱵᱟᱝᱠᱷᱟᱡ ᱫᱚ ᱪᱤᱠᱟᱛᱮᱞᱤᱧ ᱪᱟᱞᱟᱜᱼᱟ? ᱤᱧ ᱢᱚᱛᱚ ᱫᱚ ᱪᱤᱠᱟᱛᱤᱧ ᱢᱚᱡᱮᱭᱟ? ᱡᱚᱦᱟᱨ ᱜᱮ ᱥᱟᱱᱟᱢ ᱠᱚᱜᱮ, ᱤᱧ ᱜᱮ ᱫᱤᱯᱚᱠ ᱦᱟᱸᱥᱫᱟ᱾ ᱦᱚᱞᱟ ᱢᱤᱫᱴᱮᱱ ᱯᱷᱮᱥᱵᱩᱠ ᱨᱮ ᱯᱳᱥᱴ ᱤᱧ ᱮᱢ ᱞᱮᱜᱼᱟ, ᱡᱟᱦᱟᱸ ᱨᱮᱫᱚᱧ ᱢᱮᱱ ᱞᱮᱜᱼᱟ ᱡᱮ ᱫᱚᱠᱠᱷᱤᱱ ᱜᱳᱵᱤᱱᱫᱚᱯᱩᱨ ᱟᱛᱳ ᱨᱮ, ᱡᱟᱦᱟᱸ ᱫᱚ ᱠᱟᱞᱤᱭᱟᱜᱚᱸᱡᱽ ᱛᱷᱟᱱᱟ ᱨᱮ, ᱟᱨ ᱡᱟᱦᱟᱸ ᱫᱚ ᱩᱛᱛᱚᱨ ᱫᱤᱱᱟᱡᱽᱯᱩᱨ ᱰᱤᱥᱴᱨᱤᱠᱴ, ᱱᱚᱰᱮᱱᱤᱡ ᱢᱤᱫᱴᱮᱱ ᱠᱚᱲᱟ, ᱡᱟᱦᱟᱸ ᱫᱚ ᱨᱟᱭᱤᱥ ᱢᱤᱞ ᱨᱮ ᱠᱟᱹᱢᱤᱭᱮᱫ ᱛᱟᱦᱮᱱᱚᱜᱼᱟ, ᱨᱟᱭᱤᱥ ᱢᱤᱞ ᱨᱮ ᱠᱟᱹᱢᱤ ᱡᱚᱠᱷᱟᱡ ᱨᱮᱜᱮ ᱪᱮᱛᱟᱱ ᱠᱷᱚᱱᱟᱜ ᱡᱟᱦᱟᱸ ᱴᱟᱣᱟᱨ ᱞᱮᱠᱟ ᱛᱟᱦᱮᱱᱟ ᱵᱚᱱ ᱧᱮᱞ ᱟᱠᱟᱫᱼᱟ, ᱩᱥᱩᱞ ᱴᱟᱣᱟᱨ, ᱚᱱᱟ ᱪᱚᱴ ᱠᱷᱚᱱᱟᱜ ᱞᱟᱛᱟᱨ ᱨᱮ ᱧᱩᱨᱦᱟᱹᱣ ᱟᱠᱟᱱᱟ᱾ ᱟᱨ ᱧᱩᱨᱦᱟᱹ ᱠᱟᱛᱮ ᱥᱟᱹᱨᱤᱜᱮ ᱟᱹᱰᱤ ᱵᱟᱹᱲᱤᱡ ᱢᱤᱫᱴᱮᱱ ᱠᱚᱱᱰᱤᱥᱚᱱ ᱨᱮ ᱱᱤᱛᱚᱜ ᱫᱚ ᱢᱮᱱᱟᱭ ᱠᱟᱫᱮᱭᱟ᱾ ᱟᱨ ᱦᱚᱸᱜᱼᱚᱭ ᱵᱚᱱ ᱚᱲᱟᱜ ᱫᱩᱣᱟᱹᱨ ᱵᱚᱱ ᱧᱮᱞᱮᱫ ᱛᱟᱭᱟ, ᱡᱮ ᱚᱲᱟᱜ ᱫᱩᱣᱟᱹᱨ ᱨᱮᱱᱟᱜ ᱯᱷᱤᱞᱦᱟᱞ ᱯᱚᱨᱤᱥᱛᱷᱤᱛᱤ ᱪᱮᱫ ᱞᱮᱠᱟᱣᱟ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ᱾ ᱡᱮ ᱢᱮᱱᱠᱷᱟᱱ ᱱᱤᱛᱚᱝ ᱡᱟᱦᱟᱸ ᱪᱤᱠᱤᱛᱥᱟ ᱞᱟᱹᱜᱤᱫ ᱛᱮ ᱡᱟᱦᱟᱸ ᱯᱨᱚᱭᱳᱡᱚᱱ ᱛᱟᱭ ᱯᱟᱭᱥᱟ, ᱚᱱᱟ ᱵᱟᱹᱱᱩᱜ ᱠᱟᱜ ᱛᱟᱭᱟ᱾ ᱟᱫᱚ ᱪᱮᱫ ᱞᱮᱠᱟ ᱦᱟᱞᱚᱛ ᱨᱮ ᱪᱮᱫ ᱱᱤᱛᱚᱜ ᱢᱮᱱᱟᱭᱟ ᱟᱨ ᱛᱤᱱᱟᱹᱜ ᱜᱟᱱ ᱱᱮ ᱡᱚᱥ ᱠᱟᱱᱟ ᱵᱟᱭ ᱡᱚᱥ ᱠᱟᱱᱟ, ᱟᱨ ᱚᱱᱟ ᱯᱩᱨᱟᱹᱯᱩᱨᱤ ᱱᱚᱣᱟ ᱵᱷᱤᱰᱤᱭᱳ ᱛᱟᱞᱟ ᱨᱮᱜᱮᱧ ᱩᱫᱩᱜᱟ᱾ ᱟᱨ ᱥᱟᱹᱨᱤᱜᱮ ᱛᱮᱦᱮᱧ ᱦᱮᱡ ᱠᱟᱛᱮ ᱟᱹᱰᱤ ᱫᱩᱠᱤᱧ ᱵᱩᱡᱷᱟᱹᱣ ᱮᱫᱟ᱾ ᱟᱨ ᱤᱧ ᱱᱚᱣᱟ ᱜᱷᱚᱴᱚᱱ ᱫᱚ ᱟᱹᱰᱤ ᱞᱟᱦᱟ ᱧᱚᱜ ᱨᱮᱜᱤᱧ ᱵᱟᱲᱟᱭ ᱟᱠᱟᱫᱼᱟ᱾ ᱱᱚᱣᱟ ᱜᱷᱚᱴᱚᱱ ᱦᱩᱭᱩᱜ ᱫᱚ 8 ᱫᱤᱱ ᱞᱟᱦᱟ ᱨᱮᱱᱟᱜ ᱜᱷᱚᱴᱚᱱ ᱠᱟᱱᱟ᱾ ᱟᱫᱚᱧ ᱵᱟᱲᱟᱭ ᱠᱟᱜᱼᱟ, ᱵᱟᱲᱟᱭ ᱠᱟᱛᱮ ᱱᱤᱛ ᱫᱷᱟᱹᱵᱤᱡ ᱛᱮ ᱢᱟᱱᱮ ᱛᱷᱤᱨ ᱵᱟᱹᱧ ᱛᱟᱦᱮᱸ ᱫᱟᱲᱮ ᱠᱟᱣᱫᱟ᱾ ᱟᱫᱚ ᱤᱧ ᱢᱚᱱ ᱢᱚᱱ ᱛᱮᱧ ᱢᱚᱱᱮᱭᱮᱫ ᱛᱟᱦᱮᱱᱚᱜ ᱜᱮᱭᱟ ᱡᱮ ᱱᱚᱣᱟ ᱛᱤᱥ ᱠᱚᱛᱮ ᱩᱥᱟᱹᱨᱟ ᱜᱮ ᱵᱷᱤᱰᱤᱭᱳᱧ ᱟᱹᱜᱩᱭᱟ, ᱪᱮᱫᱟᱜ ᱥᱮ ᱱᱚᱝᱠᱟ ᱢᱤᱫᱴᱮᱱ ᱱᱟᱡᱮᱦᱟᱞ ᱚᱵᱚᱥᱛᱷᱟ ᱨᱮ ᱢᱮᱱᱟᱭ ᱠᱟᱫᱮᱭᱟ ᱡᱮ ᱪᱤᱠᱤᱛᱥᱟ ᱞᱟᱹᱜᱤᱫ ᱛᱮ ᱯᱚᱭᱥᱟ ᱱᱤᱛᱚᱜ ᱵᱟᱹᱱᱩᱜ ᱛᱟᱭᱟ᱾ ᱟᱫᱚ ᱛᱮᱦᱮᱧ ᱥᱚᱨᱟᱥᱚᱨᱤ ᱱᱚᱰᱮ ᱜᱮᱵᱚᱱ ᱦᱮᱡ ᱟᱠᱟᱱᱟ᱾ ᱟᱨ ᱱᱩᱭ ᱡᱟᱦᱟᱸᱭ ᱱᱚᱝᱠᱟᱭ ᱡᱚᱥ ᱠᱟᱱ, ᱱᱩᱭᱟᱜ ᱟᱥᱚᱞᱮ ᱧᱩᱛᱩᱢ ᱛᱟᱭ ᱫᱚ ᱥᱚᱯᱮᱱ ᱵᱮᱥᱨᱟ᱾ ᱟᱨ ᱱᱚᱰᱮ ᱧᱮᱞᱮ ᱠᱟᱱᱟ ᱵᱚᱱ, ᱜᱤᱛᱤᱡ ᱟᱠᱟᱱᱟᱭ᱾ ᱟᱨ ᱟᱭᱟᱜ ᱢᱚᱪᱟ ᱨᱮᱜᱮ ᱵᱚᱱ ᱟᱸᱡᱚᱢᱟ ᱪᱮᱫ ᱞᱮᱠᱟᱨᱮ ᱱᱚᱣᱟ ᱦᱟᱫᱥᱟ ᱦᱩᱭ ᱠᱟᱱᱟ ᱟᱡ ᱥᱟᱞᱟᱜ ᱟᱨ ᱚᱠᱟᱨᱮ ᱱᱚᱝᱠᱟ ᱠᱟᱱᱟ᱾ ᱟᱨ ᱱᱚᱰᱮ ᱡᱮᱦᱮᱛᱩ ᱛᱮᱦᱮᱧ ᱱᱚᱣᱟ ᱵᱷᱤᱰᱤᱭᱳ ᱛᱟᱞᱟᱛᱮᱧ ᱩᱫᱩᱜ ᱟᱵᱚᱱ ᱠᱟᱹᱱᱟᱹᱧ, ᱟᱥᱚᱞᱮ ᱱᱩᱭ ᱫᱚ, ᱱᱚᱣᱟ ᱫᱚ ᱟᱭᱟᱜ ᱱᱤᱡᱮᱨᱟᱜ ᱚᱲᱟᱜ ᱠᱟᱱ ᱜᱮᱭᱟ, ᱡᱟᱦᱟᱸ ᱮᱴᱟᱜ ᱫᱤᱥᱚᱢ ᱨᱮ ᱢᱮᱱᱟᱭᱟ ᱥᱮ ᱵᱟᱝᱜᱟᱞ ᱨᱮ ᱦᱮᱡ ᱠᱟᱛᱮ ᱱᱤᱝᱠᱟ ᱢᱮᱱᱟᱭᱟ ᱥᱮ ᱚᱱᱠᱟ ᱫᱚ ᱵᱟᱝ ᱠᱟᱱᱟ ᱵᱤᱥᱚᱭ ᱫᱚ᱾ ᱱᱚᱣᱟ ᱫᱚ ᱟᱭᱟᱜ ᱚᱲᱟᱜ ᱠᱟᱱ ᱜᱮᱭᱟ ᱟᱨ ᱟᱭᱟᱜ ᱚᱲᱟᱜ ᱨᱮᱜᱮ ᱱᱤᱛᱚᱜ ᱢᱮᱱᱟᱭᱟ᱾ ᱟᱫᱚ ᱚᱠᱟᱨᱮ ᱱᱚᱣᱟ ᱜᱷᱚᱴᱚᱱᱟ ᱜᱷᱚᱴᱟᱣ ᱞᱮᱱᱟ ᱟᱨ ᱛᱤᱥ ᱦᱤᱞᱳᱜ ᱜᱷᱚᱴᱚᱱᱟ ᱜᱷᱚᱴᱟᱣ ᱞᱮᱱᱟ ᱟᱨ ᱪᱮᱫ ᱞᱮᱠᱟᱨᱮ ᱱᱤᱛᱚᱜ ᱪᱤᱠᱤᱛᱥᱟᱜ ᱠᱟᱱᱟ, ᱪᱮᱫ ᱯᱚᱭᱥᱟ ᱢᱮᱱᱟᱜ ᱛᱟᱭᱟ ᱥᱮ ᱵᱟᱝ ᱪᱤᱠᱤᱛᱥᱟ ᱠᱷᱟᱹᱛᱤᱨ ᱛᱮ, ᱱᱚᱣᱟ ᱠᱚ ᱥᱟᱱᱟᱢᱟᱜ ᱵᱚᱱ ᱠᱩᱞᱤᱭᱮᱭᱟ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱴᱷᱮᱱ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ, ᱱᱚᱣᱟ ᱵᱷᱤᱰᱤᱭᱳ ᱡᱟᱫᱟ ᱥᱮ ᱡᱟᱫᱟ ᱯᱟᱥᱱᱟᱣ ᱛᱟᱵᱚᱱ ᱯᱮ, ᱵᱟᱝᱠᱷᱟᱱ ᱥᱟᱹᱨᱤᱜᱮ ᱱᱩᱭ ᱦᱚᱲ ᱢᱤᱫᱴᱮᱡ ᱱᱟᱯᱟᱭ ᱠᱚᱲᱟ ᱜᱤᱫᱽᱨᱟᱹ, ᱡᱟᱦᱟᱸ ᱫᱚ ᱚᱞᱯᱚ ᱵᱚᱭᱮᱥᱤ ᱠᱟᱱᱟᱭ, ᱱᱤᱛ ᱦᱚᱸ ᱟᱹᱰᱤ ᱫᱤᱥᱚᱢ ᱫᱩᱱᱤᱭᱟᱹ ᱧᱮᱞ ᱨᱮᱱᱟᱜ ᱵᱟᱹᱠᱤ ᱢᱮᱱᱟᱜ ᱟᱠᱟᱫ ᱛᱟᱭᱟ᱾ ᱚᱲᱟᱜ ᱨᱮ ᱟᱨᱦᱚᱸ ᱯᱷᱮᱢᱮᱞᱤ ᱢᱮᱱᱟᱜ ᱠᱚᱣᱟ, ᱵᱟᱹᱦᱩ ᱢᱮᱱᱟᱭ ᱛᱟᱭᱟ, ᱜᱤᱫᱽᱨᱟᱹ ᱢᱮᱱᱟᱜ ᱠᱚᱣᱟ᱾ ᱛᱚ ᱩᱱᱠᱩ ᱦᱚᱸ ᱪᱤᱠᱟᱛᱮ ᱦᱟᱨᱟ ᱵᱩᱨᱩ ᱠᱚᱣᱟ, ᱪᱤᱠᱟᱛᱮ ᱡᱤᱣᱤ ᱠᱚ ᱠᱷᱟᱸᱰᱟᱣᱟ, ᱱᱚᱣᱟ ᱟᱹᱰᱤ ᱯᱷᱤᱞᱦᱟᱞ ᱟᱹᱰᱤ ᱵᱟᱡᱮ ᱯᱚᱨᱤᱥᱛᱷᱤᱛᱤ ᱨᱮᱜᱮ ᱢᱮᱱᱟᱭᱟ᱾ ᱟᱫᱚ ᱮᱦᱚᱵ ᱨᱮᱧ ᱠᱩᱞᱤᱭᱮᱭᱟ ᱡᱮ ᱟᱭᱟᱜ ᱧᱩᱛᱩᱢ ᱪᱮᱫ ᱠᱟᱱᱟ ᱟᱨ ᱪᱮᱫ ᱞᱮᱠᱟᱨᱮ ᱱᱚᱣᱟ ᱜᱷᱚᱴᱚᱱᱟ ᱜᱷᱚᱴᱟᱣ ᱠᱟᱱᱟ, ᱱᱚᱣᱟ ᱞᱟᱹᱭ ᱟᱵᱚᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱯᱮᱱ ᱵᱮᱥᱨᱟ᱾ ᱟᱨ ᱤᱧ ᱫᱚ ᱱᱚᱜᱼᱚᱭ ᱵᱟᱨᱦᱮ ᱱᱚᱣᱟ ᱥᱚᱦᱟᱨᱳᱭ ᱨᱟᱭᱤᱥ ᱢᱤᱞ ᱨᱮᱧ ᱠᱟᱹᱢᱤ ᱠᱟᱱᱟ᱾ ᱟᱫᱚ ᱚᱸᱰᱮ ᱥᱚᱠᱟᱞ ᱵᱮᱞᱟ 8 ᱵᱟᱡᱮᱧ ᱡᱚᱭᱮᱱᱴ ᱮᱱᱟ᱾ ᱚᱸᱰᱮ ᱠᱷᱚᱡ ᱡᱚᱭᱮᱱᱴ ᱮᱱ ᱠᱷᱟᱡ ᱠᱟᱹᱢᱤ ᱵᱷᱟᱜᱮ ᱵᱷᱟᱜᱽ ᱞᱮ ᱵᱷᱟᱜᱽ ᱠᱮᱫᱟ ᱡᱮ ᱟᱯᱮ ᱫᱚ ᱦᱟᱸᱰᱮ ᱠᱟᱹᱢᱤ ᱯᱮ, ᱱᱚᱸᱰᱮ ᱛᱷᱚᱲᱟ ᱦᱚᱲ ᱫᱚ ᱱᱚᱸᱰᱮ᱾ ᱟᱫᱚ ᱚᱱᱠᱟ ᱢᱮᱱᱛᱮ ᱠᱟᱹᱢᱤ ᱞᱮ ᱵᱷᱟᱜᱽ ᱠᱮᱫ ᱠᱷᱟᱡ ᱫᱚ ᱛᱟᱦᱚᱞᱮ ᱫᱚ ᱤᱧ ᱟᱨ ᱢᱤᱫ ᱦᱚᱲ ᱵᱟᱨ ᱦᱚᱲ ᱠᱟᱹᱢᱤ ᱟᱹᱞᱤᱧ ᱫᱚ ᱪᱮᱛᱟᱱ ᱞᱤᱧ ᱪᱟᱞᱟᱣ ᱮᱱᱟ᱾ ᱚᱸᱰᱮ ᱠᱚ ᱠᱩᱞ ᱠᱟᱜ ᱞᱤᱧᱟ ᱚᱸᱰᱮ᱾ ᱛᱟᱨᱯᱚᱨᱮ ᱚᱱᱮ ᱚᱱᱠᱟ ᱪᱮᱛᱟᱱ ᱨᱮᱦᱚᱸ ᱯᱞᱟᱴᱯᱷᱚᱨᱢ ᱛᱟᱦᱮᱸ ᱠᱟᱱ ᱜᱮᱭᱟ, ᱱᱚᱣᱟ ᱠᱟᱹᱴᱤᱡ ᱢᱟᱪᱷᱟ, ᱟᱨ ᱡᱟᱭᱜᱟ ᱦᱚᱸ ᱩᱱᱟᱹᱜ ᱥᱚᱝᱠᱤᱨᱱᱚ ᱛᱟᱦᱮᱸ ᱠᱟᱱᱟ, ᱡᱟᱭᱜᱟ ᱚᱱᱠᱟ ᱵᱟᱝ ᱛᱟᱦᱮᱸ ᱠᱟᱱᱟ, ᱟᱹᱰᱤ ᱠᱚᱥᱴᱚ ᱡᱟᱭᱜᱟ ᱨᱮ ᱛᱟᱦᱮᱸ ᱠᱟᱱ ᱜᱮᱭᱟ᱾ ᱟᱫᱚ ᱟᱹᱰᱤ ᱥᱟᱵᱫᱷᱟᱱ ᱛᱮ ᱟᱫᱚ ᱚᱸᱰᱮ ᱮᱱᱮᱧ ᱥᱟᱵ ᱟᱠᱟᱱ ᱛᱟᱦᱮᱱᱟ ᱟᱨ ᱵᱚᱞᱮᱧ ᱠᱟᱹᱢᱤᱭᱮᱫᱟ᱾ ᱚᱱᱟ ᱚᱠᱟ ᱴᱷᱮᱱ ᱥᱟᱵ ᱟᱠᱟᱱ ᱚᱱᱟ ᱢᱮᱲᱦᱮᱫ ᱜᱮ ᱨᱟᱹᱯᱩᱫ ᱪᱷᱟᱰᱟᱣ ᱮᱱᱟ᱾ ᱨᱟᱹᱯᱩᱫ ᱪᱷᱟᱰᱟᱣ ᱮᱱ ᱠᱷᱟᱡ ᱫᱚ ᱚᱛ ᱨᱤᱧ ᱧᱩᱨᱦᱟᱹᱭᱮᱱᱟ᱾ ᱟᱨ ᱛᱟᱨᱯᱚᱨᱮ ᱤᱧᱟᱹᱜ ᱦᱩᱥ ᱜᱮᱭᱟᱱ ᱟᱫ ᱮᱱ ᱛᱤᱧᱟᱹ᱾ ᱟᱫᱚ ᱚᱱᱮ ᱚᱸᱰᱮ ᱠᱷᱚᱡ ᱜᱮ ᱠᱚ ᱩᱰᱩᱠ ᱠᱟᱛᱮ ᱠᱚ ᱚᱨ ᱩᱰᱩᱠ ᱠᱤᱫᱤᱧᱟ, ᱮᱱᱛᱮ ᱜᱚᱜ ᱩᱰᱩᱠ ᱠᱤᱫᱤᱧᱟ ᱠᱚ, ᱴᱳᱴᱳ ᱨᱮᱠᱚ ᱫᱮᱡ ᱠᱤᱫᱤᱧᱟ ᱟᱨ ᱦᱚᱥᱯᱤᱴᱟᱞ ᱠᱚ ᱤᱫᱤ ᱠᱤᱫᱤᱧᱟ᱾ ᱚᱸᱰᱮ ᱠᱷᱚᱡ ᱛᱟᱨᱯᱚᱨᱮ ᱦᱚᱥᱯᱤᱴᱟᱞ ᱨᱮ ᱯᱷᱳᱴᱳ ᱵᱟᱲᱟ ᱠᱟᱛᱮ ᱛᱟᱨᱯᱚᱨᱮ ᱰᱟᱠᱛᱟᱨ ᱠᱚ ᱵᱚᱞᱚᱭᱮᱱᱟ᱾ ᱟᱫᱚ ᱰᱟᱠᱛᱟᱨ ᱠᱚ ᱢᱤᱛᱟᱹᱧ ᱠᱟᱱᱟ ᱡᱮ ᱟᱢᱟᱜ ᱫᱚ ᱚᱯᱟᱨᱮᱥᱚᱱ ᱪᱷᱟᱲᱟ ᱜᱚᱛᱤ ᱵᱟᱹᱱᱩᱜᱼᱟ, ᱚᱯᱟᱨᱮᱥᱚᱱ ᱪᱷᱟᱲᱟ ᱵᱟᱢ ᱢᱚᱡᱚᱜᱼᱟ᱾ ᱟᱫᱚ ᱤᱧ ᱢᱮᱛᱟ ᱠᱚ ᱠᱟᱱᱟ, ᱯᱚᱭᱥᱟ ᱴᱟᱠᱟ ᱵᱟᱹᱱᱩᱜ ᱛᱤᱧᱟᱹ, ᱨᱮᱸᱜᱮᱡ ᱦᱚᱲ, ᱤᱱᱟᱹ ᱠᱚ ᱢᱮᱱᱟ ᱜᱤᱫᱽᱨᱟᱹ ᱯᱤᱫᱽᱨᱟᱹ ᱢᱮᱱᱟᱜ ᱠᱚᱛᱤᱧᱟ, ᱩᱱᱟᱹᱜ ᱰᱷᱮᱨ ᱪᱤᱠᱟᱹᱛᱮᱧ ᱤᱭᱟᱹ ᱠᱟᱛᱮᱧ ᱟᱹᱥᱩᱞ ᱠᱚᱣᱟ, ᱵᱟᱹᱧ ᱚᱯᱟᱨᱮᱥᱚᱱ ᱫᱟᱲᱮᱭᱟᱜᱼᱟ, ᱤᱧ ᱫᱚ ᱯᱨᱟᱭᱵᱷᱮᱴ ᱛᱮᱜᱮᱧ ᱪᱤᱠᱤᱛᱥᱟᱜᱼᱟ᱾ ᱟᱫᱚ ᱠᱚ ᱢᱮᱛᱟᱫᱤᱧᱟ, ᱛᱟᱦᱚᱞᱮ ᱫᱚ ᱪᱤᱠᱤᱛᱥᱟᱜ ᱠᱷᱟᱡ ᱫᱚ ᱪᱷᱩᱴᱤ ᱦᱟᱛᱟᱣ ᱠᱟᱛᱮ ᱪᱟᱞᱟᱜ ᱢᱮ᱾ ᱠᱳᱱᱳ ᱠᱟᱜᱚᱡᱽ ᱯᱚᱛᱨᱚ ᱫᱚ ᱵᱟᱠᱚ ᱮᱢ ᱞᱮᱱᱟ᱾ ᱠᱳᱱᱳ ᱪᱤᱠᱤᱛᱥᱟ ᱵᱟᱠᱚ ᱮᱢ ᱞᱮᱱᱟ᱾ ᱟᱨ ᱰᱟᱠᱛᱟᱨ ᱦᱚᱸ, ᱰᱟᱠᱛᱟᱨ ᱜᱮ ᱵᱟᱠᱚ ᱵᱚᱞᱚ ᱞᱮᱱᱟ᱾ ᱩᱱ ᱜᱷᱟᱹᱲᱤᱡ ᱦᱩᱭᱩᱜ ᱠᱟᱱ ᱨᱮᱦᱚᱸ, ᱥᱮᱛᱟᱜ ᱠᱷᱚᱡ ᱢᱚᱴᱟᱢᱩᱴᱤ ᱟᱹᱭᱩᱵ ᱵᱮᱞᱟ ᱫᱷᱟᱹᱨᱤᱡ, ᱛᱟᱣ ᱢᱤᱫᱴᱮᱡ ᱰᱟᱠᱛᱟᱨ ᱵᱟᱠᱚ ᱵᱚᱞᱚ ᱞᱟᱜᱟᱣ ᱞᱮᱱᱟ, ᱥᱮ ᱨᱟᱱ ᱠᱚᱦᱚᱸ ᱵᱟᱠᱚ ᱮᱢ ᱵᱟᱲᱟ ᱟᱹᱫᱤᱧᱟ᱾ ᱠᱷᱟᱹᱞᱤ ᱚᱱᱮ ᱤᱧᱡᱮᱠᱥᱚᱱ ᱠᱚ ᱮᱢᱟᱣᱟᱫᱤᱧᱟ, ᱤᱱᱟᱹᱜᱮ᱾ ᱛᱟᱨᱯᱚᱨᱮ ᱚᱸᱰᱮ ᱠᱷᱚᱡ ᱰᱟᱭᱨᱮᱠᱴ ᱦᱮᱡ ᱠᱟᱛᱮ, ᱛᱟᱨᱯᱚᱨᱮ ᱚᱱᱮ ᱯᱨᱟᱭᱵᱷᱮᱴ ᱛᱮ ᱪᱤᱠᱤᱛᱥᱟᱭᱮᱱᱟᱹᱧ᱾ ᱟᱫᱚ ᱚᱸᱰᱮ ᱠᱷᱚᱡ ᱜᱮ ᱱᱚᱜᱼᱚᱭ ᱪᱤᱠᱤᱛᱥᱟ ᱠᱟᱛᱮ ᱮᱱᱛᱮ᱾ ᱢᱟᱱᱮ ᱢᱳᱴ ᱠᱟᱛᱷᱟ ᱦᱩᱭᱩᱜ ᱠᱟᱱᱟ ᱡᱮ ᱥᱚᱨᱠᱟᱨᱤ ᱡᱟᱦᱟᱸ ᱪᱤᱠᱤᱛᱥᱟ ᱢᱮᱱᱟᱜ ᱟᱠᱟᱫᱟ, ᱥᱚᱨᱠᱟᱨᱤ ᱪᱤᱠᱤᱛᱥᱟ ᱨᱮ ᱜᱟᱯᱷᱞᱟᱹᱛᱤ ᱦᱚᱸ ᱢᱮᱱᱟᱜᱼᱟ᱾ ᱟᱨ ᱡᱩᱫᱤ ᱟᱢ ᱠᱚ ᱚᱯᱟᱨᱮᱥᱚᱱ ᱢᱮᱭᱟ, ᱛᱚ ᱚᱱᱟ ᱦᱚᱸ ᱱᱟᱥᱮ ᱵᱚᱛᱚᱨ ᱫᱚᱢ ᱵᱩᱡᱷᱟᱹᱣ ᱟᱠᱟᱫ ᱜᱮᱭᱟ ᱡᱮ ᱴᱟᱠᱟ ᱯᱚᱭᱥᱟ ᱢᱟ ᱠᱷᱚᱨᱪᱟᱜ ᱛᱟᱢ ᱜᱮ, ᱟᱨ ᱡᱟᱦᱟᱸ ᱪᱤᱠᱤᱛᱥᱟ ᱧᱟᱢᱚᱜᱼᱟ, ᱚᱱᱟ ᱵᱮᱥ ᱪᱤᱠᱤᱛᱥᱟ ᱵᱟᱝ ᱧᱟᱢᱚᱜᱼᱟ᱾ ᱟᱨ ᱢᱤᱫᱴᱮᱡ ᱡᱟᱦᱟᱸ ᱛᱚᱢ ᱨᱟᱹᱯᱩᱫ ᱠᱟᱱᱟ ᱥᱮ ᱵᱟᱝ, ᱚᱱᱟ ᱠᱚ ᱦᱩᱫᱤᱥ ᱛᱮᱜᱮ ᱟᱢ ᱫᱚ ᱢᱟᱱᱮ ᱟᱢ ᱫᱚᱢ ᱢᱚᱱᱮ ᱠᱮᱫᱟ ᱡᱮ ᱤᱧ ᱫᱚ ᱯᱨᱟᱭᱵᱷᱮᱴ ᱛᱮᱜᱮᱧ ᱪᱤᱠᱤᱛᱥᱟᱜᱼᱟ, ᱢᱟᱱᱮ ᱞᱳᱠᱟᱞ ᱨᱮᱧ ᱪᱤᱠᱤᱛᱥᱟᱜᱼᱟ᱾ ᱢᱮᱱᱞᱤ ᱯᱨᱟᱭᱵᱷᱮᱴ ᱵᱚᱞᱮ ᱛᱚ ᱟᱵᱚ ᱵᱚᱱ ᱵᱩᱡᱷᱟᱹᱣᱟ ᱡᱮ ᱵᱷᱟᱞᱚ ᱵᱮᱥ ᱡᱟᱭᱜᱟ ᱨᱮ, ᱟᱹᱰᱤ ᱱᱟᱯᱟᱭ ᱡᱟᱭᱜᱟ ᱨᱮᱵᱚᱱ ᱪᱤᱠᱤᱛᱥᱟᱜᱼᱟ ᱚᱱᱠᱟ, ᱥᱮ ᱟᱢ ᱢᱟᱱᱮ ᱟᱹᱰᱤ ᱞᱳᱠᱟᱞ ᱨᱮᱢ ᱪᱤᱠᱤᱛᱥᱟᱜᱼᱟ ᱚᱱᱟᱢ ᱜᱩᱱᱟᱹᱱ ᱠᱟᱱᱟ, ᱡᱮᱦᱮᱛᱩ ᱯᱚᱭᱥᱟ ᱵᱟᱹᱱᱩᱜ ᱛᱟᱢ ᱛᱮ? ᱯᱚᱭᱥᱟ ᱵᱟᱹᱱᱩᱜ ᱛᱤᱧ ᱛᱮᱫᱚ ᱞᱳᱠᱟᱞ ᱨᱮᱜᱮ ᱤᱧ ᱫᱚ ᱢᱮᱱ ᱟᱠᱟᱫᱼᱟ ᱪᱤᱠᱤᱛᱥᱟ, ᱡᱮᱱᱚ ᱞᱳᱠᱟᱞ ᱨᱮ ᱢᱚᱡᱽ ᱜᱮ ᱵᱚᱞᱮ ᱪᱤᱠᱤᱛᱥᱟ ᱦᱩᱭᱩᱜᱼᱟ ᱠᱚᱢ ᱯᱚᱭᱥᱟ ᱛᱮᱜᱮ, ᱚᱱᱟ ᱤᱭᱟᱹ ᱛᱮᱜᱮ ᱵᱚᱞᱮ ᱞᱳᱠᱟᱞᱤᱧ ᱦᱮᱡ ᱟᱠᱟᱱᱟ᱾ ᱚᱱᱟ ᱤᱭᱟᱹᱛᱮ ᱱᱚᱰᱮ ᱪᱤᱠᱤᱛᱥᱟ ᱦᱩᱭ ᱠᱟᱱᱟ᱾ ᱟᱫᱚ 8 ᱫᱤᱱ ᱦᱩᱭᱱᱟ, 8 ᱫᱤᱱ ᱛᱟᱭᱚᱢ ᱟᱨᱦᱚᱸ ᱪᱟᱞᱟᱜ ᱠᱚ ᱢᱮᱱ ᱠᱟᱜ, ᱨᱟᱱ ᱟᱹᱜᱩ ᱠᱚ ᱪᱟᱞᱟᱜ ᱟᱠᱚ᱾ ᱟᱫᱚ ᱚᱸᱰᱮ ᱠᱷᱚᱡ ᱨᱟᱱ ᱠᱚ ᱟᱹᱜᱩᱭᱟ᱾ ᱛᱟᱨᱯᱚᱨᱮ 15 ᱫᱤᱱ ᱯᱚᱨ ᱤᱧ ᱪᱟᱞᱟᱜᱼᱟ᱾ ᱟᱫᱚ ᱧᱮᱞᱮᱧᱟᱭ, ᱟᱨᱦᱚᱸ ᱯᱷᱳᱴᱳᱭᱤᱧᱟ, ᱪᱮᱫ ᱞᱮᱠᱟ ᱡᱚᱲᱟᱜ ᱠᱟᱱᱟ ᱥᱮ ᱵᱟᱝ ᱡᱚᱲᱟᱜ ᱠᱟᱱᱟ ᱨᱟᱹᱯᱩᱫ, ᱚᱱᱟ ᱠᱚᱜᱮ ᱧᱮᱞᱟ᱾ ᱛᱟᱨᱯᱚᱨᱮ ᱞᱟᱹᱭᱟᱹᱧᱟ ᱪᱮᱫ ᱞᱮᱠᱟ ᱱᱚᱨᱚᱢ ᱜᱚᱨᱚᱢ, ᱚᱱᱟ ᱤᱭᱟᱹᱛᱮ᱾ ᱟᱪᱪᱷᱟ, ᱡᱟᱦᱟᱸ ᱦᱚᱲ ᱱᱤᱛᱚᱜ ᱠᱚ ᱢᱮᱱᱮᱫ ᱠᱟᱱᱟ ᱡᱮ ᱟᱢ ᱡᱟᱦᱟᱸ ᱨᱟᱭᱤᱥ ᱢᱤᱞ ᱨᱮᱱᱟᱜ ᱚᱱᱟ ᱴᱟᱣᱟᱨ, ᱪᱮᱫ ᱠᱚ ᱢᱮᱛᱟᱜ ᱠᱟᱱᱟ ᱚᱱᱟ ᱪᱚᱴ ᱫᱚ ᱦᱟᱸᱜ? ᱪᱮᱫ ᱪᱚᱴ ᱠᱷᱚᱱ ᱧᱩᱨᱦᱟᱹ ᱞᱮᱱ ᱡᱟᱦᱟᱸ ᱫᱚ ᱟᱨᱠᱤ, ᱪᱮᱫ ᱠᱚ ᱢᱮᱛᱟᱜ ᱠᱟᱱᱟ? ᱪᱚᱴ ᱵᱚᱞᱛᱮ ᱚᱱᱟ ᱤᱞᱳᱢᱤᱴᱟᱨ ᱪᱮᱛᱟᱱ ᱠᱷᱚᱡ ᱤᱱᱟᱹ ᱠᱚ ᱚᱱᱟ᱾ ᱛᱤᱱᱟᱹᱜ ᱩᱥᱩᱞᱟ ᱚᱱᱟ ᱢᱚᱴᱟᱢᱩᱴᱤ? ᱚᱱᱟ ᱩᱥᱩᱞ ᱢᱮᱱᱟᱜᱼᱟ 17-18 ᱯᱷᱤᱴ᱾ ᱟᱪᱪᱷᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱡᱮ 17-18 ᱯᱷᱤᱴ ᱪᱮᱛᱟᱱ ᱠᱷᱚᱱᱟᱜ ᱧᱩᱨᱦᱟᱹᱣ ᱠᱟᱱᱟ ᱞᱟᱛᱟᱨ᱾ ᱟᱨ ᱡᱟᱦᱟᱸ ᱫᱚ, ᱟᱪᱪᱷᱟ, ᱡᱚᱥ ᱠᱟᱱᱟᱢ, ᱚᱠᱟ ᱚᱠᱟᱨᱮᱢ ᱡᱚᱥ ᱠᱟᱱᱟ? ᱡᱚᱥ ᱫᱚ ᱦᱩᱭ ᱠᱟᱱᱟ ᱵᱟᱨ ᱡᱟᱭᱜᱟ ᱨᱮ, ᱱᱚᱣᱟ ᱵᱩᱞᱩ, ᱱᱚᱣᱟ ᱡᱚᱭᱮᱱᱴ ᱴᱷᱮᱡ ᱟᱨ ᱦᱟᱱᱟ ᱠᱟᱴᱟ ᱡᱚᱭᱮᱱᱴ ᱛᱷᱚᱯᱟ᱾ ᱴᱷᱤᱠ ᱜᱮᱭᱟ᱾ ᱟᱫᱚ ᱱᱚᱰᱮ ᱵᱚᱱ ᱧᱮᱞᱮ ᱠᱟᱱᱟ ᱡᱮ ᱱᱚᱝᱠᱟ ᱟᱹᱰᱤ ᱚᱥᱩᱥᱛᱷᱚ ᱜᱮ ᱢᱮᱱᱟᱭᱟ ᱱᱤᱛᱚᱜ, ᱟᱨ ᱡᱟᱦᱟᱸ ᱵᱟᱨ ᱡᱟᱭᱜᱟ ᱨᱮ ᱨᱟᱹᱯᱩᱫ ᱟᱠᱟᱱᱟ ᱢᱮᱱᱛᱮ, ᱟᱨ ᱡᱟᱦᱟᱸ ᱫᱚ ᱚᱱᱟ 17-18 ᱯᱷᱤᱴ ᱪᱮᱛᱟᱱ ᱠᱷᱚᱱᱟᱜ ᱞᱟᱛᱟᱨ ᱨᱮ ᱧᱩᱨᱦᱟᱹᱣ ᱟᱠᱟᱱᱟ, ᱟᱨ ᱱᱤᱛᱚᱜ ᱟᱹᱰᱤ ᱱᱟᱡᱮᱦᱟᱞ ᱚᱵᱚᱥᱛᱷᱟ ᱨᱮᱜᱮ ᱢᱮᱱᱟᱭᱟ᱾ ᱟᱫᱚ ᱤᱧ ᱦᱚᱞᱟ ᱢᱤᱫᱴᱮᱱ ᱯᱳᱥᱴ ᱞᱮᱫᱟ, ᱚᱱᱟᱨᱮ ᱡᱚᱛᱚ ᱦᱚᱲ ᱱᱚᱣᱟ ᱜᱮᱯᱮ ᱢᱮᱱᱮᱫ ᱛᱟᱦᱮᱱᱚᱜᱼᱟ ᱡᱮ ᱚᱸᱰᱮᱱᱤᱡ ᱠᱤᱥᱟᱹᱬ ᱫᱚ ᱱᱚᱣᱟ ᱴᱨᱤᱴᱢᱮᱱᱴ ᱵᱟᱠᱷᱨᱟ ᱛᱮ ᱪᱮᱫᱟᱜ ᱠᱷᱚᱨᱪᱟ ᱵᱟᱭ ᱮᱢᱚᱜ ᱠᱟᱱᱟ ᱥᱮ ᱪᱮᱫ ᱞᱮᱠᱟ? ᱛᱚ ᱚᱱᱟᱜᱤᱧ ᱠᱩᱞᱤᱭᱮᱭᱟ, ᱢᱚᱪᱟ ᱨᱮ ᱱᱚᱰᱮ ᱰᱟᱭᱨᱮᱠᱴ ᱤᱧ ᱠᱩᱞᱤᱭᱮᱭᱟ ᱡᱮ ᱠᱤᱥᱟᱹᱬ ᱥᱚᱸᱜᱮ ᱧᱟᱯᱟᱢ ᱦᱩᱭ ᱠᱟᱱᱟ ᱥᱮ ᱵᱟᱝ, ᱟᱨ ᱚᱸᱰᱮ ᱫᱚ ᱠᱷᱚᱨᱪᱟᱭ ᱮᱢᱚᱜᱼᱟ ᱥᱮ ᱵᱟᱝ, ᱪᱮᱫ ᱠᱚ ᱢᱮᱱ ᱦᱚᱪᱚᱭᱮᱫ ᱠᱟᱱᱟ? ᱠᱟᱛᱷᱟ ᱫᱚ ᱠᱤᱥᱟᱹᱬ ᱫᱚ ᱵᱟᱭ ᱛᱟᱦᱮᱸ ᱠᱟᱱᱟ᱾ ᱠᱤᱥᱟᱹᱬ ᱫᱚ ᱯᱚᱨᱮ ᱨᱮᱧ ᱟᱸᱡᱚᱢ ᱮᱫᱟ ᱵᱚᱞᱮ ᱵᱮᱝᱜᱟᱞᱳᱨ ᱵᱟᱨᱦᱮ ᱠᱟᱹᱢᱤ ᱫᱟᱬᱟᱱᱮ ᱪᱟᱞᱟᱣ ᱠᱟᱱᱟ᱾ ᱚᱱᱟ ᱤᱭᱟᱹᱛᱮ ᱩᱱᱤ ᱥᱚᱸᱜᱮ ᱫᱚ ᱤᱧᱟᱹᱜ ᱫᱚ ᱠᱚᱱᱴᱟᱠᱴ ᱵᱟᱝ ᱦᱩᱭ ᱠᱟᱱᱟ᱾ ᱟᱨ ᱢᱮᱱᱮᱡᱟᱨ ᱠᱚ, ᱯᱷᱳᱨᱢᱮᱱ ᱠᱚ, ᱩᱱᱠᱩ ᱠᱚ ᱵᱟᱲᱟᱭ ᱦᱚᱪᱚ ᱠᱟᱫᱮᱭᱟ ᱡᱮ ᱠᱷᱚᱨᱪᱟ ᱮᱢᱚᱜ ᱨᱮᱱᱟᱜ ᱢᱟᱭ ᱢᱮᱱ ᱟᱠᱟᱫᱼᱟ᱾ ᱟᱫᱚ ᱤᱧᱟᱹᱜ ᱢᱚᱪᱟ ᱛᱮᱫᱚ, ᱞᱩᱛᱩᱨ ᱛᱮᱫᱚ ᱟᱹᱣᱨᱤᱧ ᱟᱸᱡᱚᱢᱟ ᱡᱮ ᱮᱢᱚᱜ ᱟᱭ ᱥᱮ ᱵᱟᱭ ᱮᱢᱚᱜᱼᱟ᱾ ᱟᱫᱚ ᱚᱱᱟ ᱤᱭᱟᱹᱛᱮ ᱵᱟᱹᱧ ᱞᱟᱹᱭ ᱫᱟᱲᱮᱭᱟᱜ ᱠᱟᱱᱟ᱾ ᱛᱚ ᱴᱷᱤᱠ ᱜᱮᱭᱟ, ᱡᱚᱥ ᱢᱟ ᱥᱮ ᱵᱟᱡᱟᱣ ᱟᱠᱟᱱ ᱡᱟᱦᱟᱸ ᱫᱚ 8 ᱫᱤᱱ ᱞᱟᱦᱟᱨᱮ, ᱛᱚ ᱱᱤᱛᱚᱜ ᱫᱷᱟᱹᱵᱤᱡ ᱵᱚᱞᱛᱮ ᱜᱮᱞᱮ ᱱᱤᱛᱚᱜ 8 ᱫᱤᱱ ᱦᱩᱭ ᱟᱠᱟᱱᱟ ᱴᱳᱴᱟᱞᱤ ᱛᱮᱦᱮᱧ ᱫᱷᱟᱹᱵᱤᱡ ᱛᱮ᱾ ᱟᱫᱚ ᱱᱤᱛ ᱫᱷᱟᱹᱵᱤᱡ ᱛᱮᱜᱮ ᱠᱳᱱᱳ ᱠᱷᱚᱨᱪᱟᱭ ᱮᱢ ᱟᱠᱟᱱᱟ ᱥᱮ ᱵᱟᱭ ᱮᱢ ᱟᱠᱟᱱᱟ? ᱠᱷᱚᱨᱪᱟ ᱫᱚ ᱡᱮᱴᱟ ᱟᱞᱮᱨᱮᱱ ᱯᱷᱳᱨᱢᱮᱱ, ᱩᱱᱤᱜᱮ ᱤᱧᱟᱹᱜ ᱯᱷᱳᱱ ᱯᱮ ᱨᱮ 2000 ᱴᱟᱠᱟᱭ ᱠᱩᱞ ᱟᱠᱟᱫᱼᱟ, ᱤᱱᱟᱹᱜᱮ ᱠᱷᱚᱨᱪᱟ ᱫᱚ᱾ ᱟᱨ ᱵᱟᱫ ᱵᱟᱹᱠᱤ ᱫᱚ ᱱᱤᱡᱮᱨᱟᱜ ᱯᱚᱭᱥᱟ ᱛᱮᱜᱮ ᱴᱨᱤᱴᱢᱮᱱᱴ ᱦᱩᱭᱩᱜ ᱠᱟᱱᱟ, ᱪᱤᱠᱤᱛᱥᱟ ᱦᱩᱭᱩᱜ ᱠᱟᱱᱟ᱾ ᱛᱚ ᱡᱟᱦᱟᱸ ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ ᱜᱮ ᱢᱮᱱ ᱠᱮᱜᱼᱟᱭ ᱡᱮ 8 ᱫᱤᱱ ᱞᱟᱦᱟᱨᱮ ᱡᱟᱦᱟᱸ ᱱᱩᱭ ᱵᱟᱡᱟᱣ ᱠᱟᱱᱟ ᱥᱮ ᱡᱚᱥ ᱠᱟᱱᱟ ᱥᱮ ᱨᱟᱹᱯᱩᱫ ᱠᱟᱱᱟ, ᱛᱚᱵᱮ ᱱᱤᱛ ᱫᱷᱟᱹᱵᱤᱡ ᱛᱮ ᱠᱮᱵᱚᱞ ᱢᱟᱛᱨᱚ 2000 ᱴᱟᱠᱟ ᱜᱮ ᱠᱷᱚᱨᱪᱟ ᱠᱚ ᱮᱢ ᱟᱠᱟᱣᱫᱮᱭᱟ᱾ ᱟᱨ ᱯᱮ ᱵᱩᱡᱽ ᱫᱟᱲᱮᱭᱟᱜ ᱠᱟᱱᱟ ᱡᱟᱦᱟᱸ ᱱᱤᱛᱚᱜ ᱱᱩᱭᱟᱜ ᱦᱟᱞᱚᱛ ᱢᱮᱱᱟᱜᱼᱟ, ᱡᱩᱫᱤ ᱚᱯᱟᱨᱮᱥᱚᱱᱮᱭᱟ ᱠᱚ ᱛᱚ ᱢᱚᱴᱟᱢᱩᱴᱤ 10-12 ᱞᱟᱠᱷ ᱴᱟᱠᱟ ᱨᱮᱱᱟᱜ ᱠᱷᱚᱨᱪᱟ ᱢᱮᱱᱟᱜᱼᱟ, ᱪᱮᱫᱟᱜ ᱥᱮ ᱵᱟᱨ ᱴᱷᱮᱡ ᱨᱟᱹᱯᱩᱫ ᱠᱟᱱᱟ᱾ ᱛᱚ ᱵᱟᱨ ᱴᱷᱮᱡ ᱠᱚ ᱚᱯᱟᱨᱮᱥᱚᱱᱮᱭᱟ, ᱚᱱᱟ ᱦᱚᱸ ᱢᱤᱫ ᱫᱷᱟᱣ ᱨᱮᱫᱚ ᱵᱟᱝ, ᱵᱟᱨ ᱫᱷᱟᱣ ᱠᱚ ᱚᱯᱟᱨᱮᱥᱚᱱᱮᱭᱟ ᱡᱤᱨᱟᱹᱣ ᱡᱤᱨᱟᱹᱣ ᱛᱮ, 3 ᱢᱟᱦᱱᱟ ᱵᱟᱫ ᱥᱮ 1 ᱢᱟᱦᱱᱟ ᱵᱟᱫ ᱥᱮ 15 ᱫᱤᱱ ᱵᱟᱫ ᱱᱤᱝᱠᱟ ᱠᱚ ᱚᱯᱟᱨᱮᱥᱚᱱᱮᱭᱟ᱾ ᱟᱨᱦᱚᱸ ᱱᱚᱣᱟ ᱚᱯᱟᱨᱮᱥᱚᱱ ᱦᱩᱭᱩᱜᱼᱟ ᱥᱮ ᱥᱟᱠᱥᱮᱥᱯᱷᱩᱞᱤ ᱦᱩᱭᱩᱜᱼᱟ ᱥᱮ ᱵᱟᱝ, ᱛᱟᱭᱚᱢ ᱛᱮ ᱡᱟᱦᱟᱸ ᱡᱟᱭᱜᱟ ᱨᱮ ᱨᱟᱹᱯᱩᱫ ᱟᱠᱟᱱᱟ, ᱚᱱᱟ ᱡᱩᱫᱤ ᱡᱚᱲᱟᱜᱼᱟ, ᱡᱚᱲᱟᱣ ᱵᱟᱲᱟ ᱠᱟᱛᱮ ᱚᱸᱰᱮ ᱡᱟᱦᱟᱸ ᱱᱟᱴ ᱵᱳᱞᱴ ᱠᱚ ᱮᱢᱟ ᱥᱮ ᱚᱸᱰᱮ ᱯᱟᱹᱛᱤ ᱠᱚᱠᱚ ᱵᱟᱹᱭᱥᱟ, ᱚᱱᱟ ᱩᱰᱩᱠ ᱞᱟᱹᱜᱤᱫ ᱟᱨᱦᱚᱸ ᱢᱤᱫᱴᱮᱡ ᱠᱚ ᱚᱯᱟᱨᱮᱥᱚᱱ ᱮᱭᱟ᱾ ᱛᱚ ᱡᱟᱦᱟᱸ ᱫᱚ ᱤᱧ ᱧᱮᱞ ᱠᱮᱫᱮᱭᱟ ᱡᱮ ᱡᱚᱡᱚᱢ ᱡᱟᱸᱜᱟ ᱥᱮᱫ ᱨᱮᱜᱮ ᱵᱟᱡᱟᱣ ᱠᱟᱱᱟᱭ ᱥᱮ ᱡᱚᱥ ᱠᱟᱱᱟ, ᱟᱨ ᱡᱚᱡᱚᱢ ᱫᱷᱟᱨᱮ ᱨᱮᱜᱮ ᱵᱟᱨ ᱴᱷᱮᱡ ᱨᱟᱹᱯᱩᱫ ᱠᱟᱱᱟ᱾ ᱛᱟᱦᱞᱮ ᱱᱚᱣᱟ ᱡᱩᱫᱤ ᱩᱱᱤ ᱡᱩᱫᱤ ᱚᱯᱟᱨᱮᱥᱚᱱ ᱥᱮᱫ ᱮ ᱪᱟᱞᱟᱜᱼᱟ, ᱛᱚ ᱢᱮᱱᱠᱷᱟᱱ ᱟᱜᱟᱢᱤ ᱫᱤᱱ ᱨᱮ ᱢᱚᱡᱽ ᱵᱟᱲᱟ ᱠᱟᱛᱮ, ᱡᱚᱢᱲᱟᱣ ᱵᱟᱲᱟ ᱠᱟᱛᱮ ᱦᱚᱸ ᱩᱱᱤ ᱫᱚ ᱢᱚᱡᱽ ᱛᱮ ᱛᱟᱲᱟᱢ ᱫᱟᱲᱮᱭᱟᱜᱼᱟ ᱥᱮ ᱵᱟᱝ, ᱱᱚᱣᱟ ᱫᱚ ᱠᱤᱱᱛᱩ ᱟᱹᱰᱤ ᱢᱟᱨᱟᱝ ᱪᱤᱱᱛᱟᱹ ᱠᱟᱱᱟ᱾ ᱚᱱᱟ ᱵᱚᱛᱚᱨ ᱛᱮᱜᱮ ᱯᱟᱞᱮᱱ ᱱᱩᱭ ᱫᱚ ᱡᱟᱦᱟᱸ ᱥᱚᱨᱠᱟᱨᱤ ᱢᱮᱰᱤᱠᱮᱞ ᱨᱮᱠᱚ ᱵᱷᱚᱨᱛᱤ ᱞᱮᱫᱮᱭᱟ ᱩᱱᱨᱮ, ᱛᱚ ᱚᱱᱮ ᱢᱮᱱᱮᱫ ᱠᱟᱱ ᱡᱮ ᱟᱡ ᱢᱟ ᱚᱸᱰᱮ ᱠᱷᱚᱱᱟᱜ ᱧᱩᱨᱦᱟᱹ ᱛᱟᱭᱚᱢ ᱢᱟ ᱟᱡ ᱢᱟᱭ ᱵᱮᱦᱩᱸᱥ ᱩᱛᱟᱹᱨ ᱞᱮᱱ, ᱚᱜᱽᱜᱮᱭᱟᱱᱮ ᱛᱟᱦᱮᱸ ᱠᱟᱱ᱾ ᱛᱚ ᱢᱮᱱᱠᱷᱟᱱ ᱩᱱᱤ ᱢᱟ ᱦᱚᱥᱯᱤᱴᱟᱞ ᱨᱮᱠᱚ ᱵᱷᱚᱨᱛᱤ ᱠᱮᱫᱮ᱾ ᱛᱚ ᱦᱚᱥᱯᱤᱴᱟᱞ ᱠᱷᱚᱱ ᱡᱚᱠᱷᱚᱱ ᱟᱡᱛᱮ ᱪᱷᱩᱴᱤ ᱢᱮᱱ ᱠᱮᱫᱟ ᱱᱚᱣᱟ ᱠᱟᱨᱚᱱᱟᱜ ᱛᱮᱜᱮ ᱡᱮ ᱠᱮ ᱡᱟᱱᱤ ᱚᱸᱰᱮ ᱪᱤᱠᱤᱛᱥᱟ ᱞᱮᱱᱠᱷᱟᱡ ᱟᱫᱚ ᱩᱱᱤ ᱢᱚᱡᱽ ᱪᱤᱠᱤᱛᱥᱟᱭ ᱧᱟᱢᱟ ᱥᱮ ᱵᱟᱝ᱾ ᱟᱫᱚ ᱡᱮᱦᱮᱛᱩ ᱤᱱᱟᱹ ᱰᱷᱮᱨ ᱴᱟᱠᱟ ᱯᱚᱭᱥᱟ ᱵᱟᱹᱱᱩᱜ ᱠᱟᱜ ᱛᱟᱭᱟ, ᱚᱱᱟ ᱠᱷᱟᱹᱛᱤᱨ ᱛᱮ ᱵᱟᱨᱦᱮ ᱨᱮᱦᱚᱸ ᱯᱨᱟᱭᱵᱷᱮᱴ ᱨᱮᱦᱚᱸ ᱟᱹᱰᱤ ᱵᱮᱥ ᱛᱮ ᱵᱟᱭ ᱪᱤᱠᱤᱛᱥᱟ ᱫᱟᱲᱮᱭᱟᱜᱼᱟ᱾ ᱢᱮᱱᱠᱷᱟᱱ ᱚᱱᱟ ᱞᱳᱠᱟᱞ ᱨᱮᱜᱮ, ᱢᱟᱱᱮ ᱞᱳᱠᱟᱞ ᱨᱮ ᱪᱤᱠᱤᱛᱥᱟ ᱮ ᱜᱚᱴᱟᱣ ᱟᱠᱟᱫ ᱟᱭ᱾ ᱟᱫᱚ ᱱᱤᱛᱚᱜ ᱵᱩᱡᱷᱟᱹᱣ ᱨᱮ ᱱᱚᱣᱟ ᱦᱚᱸ ᱵᱟᱭ ᱧᱟᱢᱮᱫ ᱠᱟᱱᱟ ᱡᱮ ᱟᱡᱨᱮᱱ ᱠᱤᱥᱟᱹᱬ ᱡᱟᱦᱟᱸ ᱨᱮ ᱠᱟᱹᱢᱤ ᱪᱟᱞᱟᱣ ᱞᱮᱱᱟ, ᱡᱟᱦᱟᱸ ᱡᱟᱭᱜᱟ ᱨᱮ ᱠᱟᱹᱢᱤᱭ ᱪᱟᱞᱟᱣ ᱞᱮᱱᱟ, ᱢᱟᱱᱮ ᱫᱚ ᱮᱱᱟᱱ ᱨᱮᱦᱚᱸᱧ ᱢᱮᱱ ᱟᱠᱟᱫ ᱛᱟᱵᱚᱱᱟ ᱡᱮ ᱚᱲᱟᱜ ᱢᱟ ᱱᱮᱰᱮ ᱛᱟᱭ, ᱛᱚᱵᱮ ᱠᱟᱹᱢᱤ ᱫᱚ ᱵᱟᱨᱦᱮ ᱨᱮᱭ ᱪᱟᱞᱟᱣ ᱞᱮᱱᱟ, ᱵᱟᱨᱦᱮ ᱨᱮᱭ ᱠᱟᱹᱢᱤᱭᱮᱫ ᱛᱟᱦᱮᱱᱟ᱾ ᱛᱚ ᱟᱫᱚ ᱠᱤ ᱟᱡᱨᱮᱱ ᱠᱤᱥᱟᱹᱬ ᱩᱱᱤ ᱠᱷᱚᱨᱪᱟᱭ ᱮᱢᱟᱭᱟ ᱥᱮ ᱵᱟᱝ, ᱱᱚᱣᱟ ᱦᱚᱸ ᱟᱹᱰᱤ ᱢᱟᱨᱟᱝ ᱠᱚᱥᱪᱮᱱ ᱫᱚ ᱛᱟᱦᱮᱱ ᱠᱟᱱ ᱜᱮᱭᱟ᱾ ᱢᱮᱱᱠᱷᱟᱱ ᱛᱮᱦᱮᱧᱟᱜ ᱵᱷᱤᱰᱤᱭᱳ ᱛᱟᱞᱟᱛᱮ ᱟᱢ ᱫᱤᱥᱚᱢ ᱦᱚᱲ ᱴᱷᱮᱱ ᱪᱮᱫ ᱥᱟᱸᱫᱮᱥᱮᱢ ᱫᱚᱦᱚᱭᱟ? ᱟᱢ ᱠᱚ ᱜᱚᱲᱚ ᱟᱢᱟ ᱱᱚᱣᱟ ᱛᱟᱺᱜᱤ ᱨᱮᱢ ᱛᱟᱦᱮᱱᱟ, ᱥᱮ ᱠᱤᱥᱟᱹᱬ ᱟᱢ ᱜᱚᱲᱚᱭ ᱮᱢᱟᱢᱟ ᱱᱚᱣᱟ ᱛᱟᱺᱜᱤ ᱨᱮᱢ ᱛᱟᱦᱮᱱᱟ? ᱪᱮᱫ ᱞᱮᱠᱟᱨᱮ ᱟᱢ ᱟᱥᱟᱣ ᱠᱟᱱᱟ ᱛᱮᱦᱮᱧ? ᱤᱧ ᱫᱩᱧ ᱠᱷᱚᱡᱚᱜ ᱠᱟᱱᱟ ᱫᱤᱥᱚᱢ ᱦᱚᱲ ᱴᱷᱮᱡ ᱦᱚᱸ ᱛᱷᱚᱲᱟ ᱜᱚᱲᱚᱧ ᱠᱷᱚᱡᱚᱜ ᱠᱟᱱᱟ, ᱟᱨ ᱠᱤᱥᱟᱹᱬ ᱴᱷᱮᱡ ᱦᱚᱸ ᱜᱚᱲᱚᱧ ᱠᱷᱚᱡᱚᱜ ᱠᱟᱱᱟ᱾ ᱡᱚᱛᱚ ᱦᱚᱲ ᱴᱷᱮᱡ ᱜᱮ ᱜᱚᱲᱚ ᱡᱮᱱᱚᱧ ᱧᱟᱢ, ᱡᱮᱱᱚ ᱩᱥᱟᱹᱨᱟᱧ ᱢᱚᱡᱚᱜ, ᱱᱚᱣᱟ ᱞᱟᱹᱜᱤᱫ ᱟᱯᱮ ᱠᱚᱴᱷᱮᱱ ᱦᱚᱸᱧ ᱱᱮᱦᱚᱨᱚᱜ ᱠᱟᱱᱟ᱾ ᱟᱨ ᱡᱚᱛᱚ ᱦᱚᱲ ᱴᱷᱮᱡ ᱟᱥᱤᱨᱵᱟᱫᱽ ᱤᱧ ᱠᱷᱚᱡᱚᱜ ᱠᱟᱱᱟ ᱡᱮᱱᱚᱧ ᱱᱟᱯᱟᱭ ᱜᱚᱫᱚᱜ ᱩᱥᱟᱹᱨᱟ᱾ ᱟᱨ ᱤᱧ ᱨᱮᱱ ᱦᱚᱸ ᱡᱮᱦᱮᱛᱩ ᱜᱤᱫᱽᱨᱟᱹ ᱠᱚ ᱢᱮᱱᱟᱜ ᱠᱚᱣᱟ ᱥᱮ ᱚᱲᱟᱜ ᱵᱟᱹᱦᱩ ᱠᱩᱲᱤ ᱠᱚ, ᱡᱮᱱᱚ ᱤᱧ ᱦᱚᱸ ᱱᱟᱯᱟᱭ ᱛᱮᱧ ᱥᱚᱝᱥᱟᱨ ᱫᱟᱲᱮᱭᱟᱜ ᱟᱨ ᱱᱟᱯᱟᱭ ᱛᱮ ᱠᱟᱹᱢᱤ ᱠᱟᱛᱮ ᱟᱨᱦᱚᱸ ᱱᱟᱯᱟᱭ ᱛᱮᱧ ᱡᱚᱢ ᱫᱟᱲᱮᱭᱟᱜ, ᱱᱚᱣᱟ ᱜᱮ ᱱᱮᱦᱚᱨᱚᱜ ᱠᱟᱱᱟ᱾ ᱴᱷᱤᱠ, ᱛᱚ ᱟᱹᱰᱤ ᱪᱤᱱᱛᱟᱹ ᱨᱮᱱᱟᱜ ᱢᱤᱫᱴᱟᱝ ᱵᱤᱥᱚᱭ ᱠᱟᱱ ᱜᱮᱭᱟ ᱥᱟᱹᱨᱤᱜᱮ᱾ ᱫᱤᱥᱚᱢ ᱦᱚᱲ ᱴᱷᱮᱱ ᱱᱚᱣᱟ ᱜᱮ ᱤᱧ ᱥᱟᱸᱫᱮᱥ ᱤᱧ ᱫᱚᱦᱚᱭᱮᱫᱟ ᱥᱮ ᱱᱚᱣᱟ ᱵᱮᱣᱨᱟᱧ ᱫᱚᱦᱚᱭᱮᱫ ᱠᱟᱱᱟ ᱱᱚᱣᱟ ᱵᱷᱤᱰᱤᱭᱳ ᱛᱟᱞᱟᱛᱮ᱾ ᱢᱟ ᱮᱱᱠᱷᱟᱱ ᱦᱚᱞᱟ ᱯᱳᱥᱴ ᱧᱮᱞ ᱠᱟᱛᱮ ᱟᱹᱰᱤ ᱦᱚᱲ ᱯᱮ ᱪᱤᱱᱛᱟᱹᱣ ᱟᱠᱟᱱ ᱛᱟᱵᱚᱱᱟ, ᱚᱠᱚᱭ ᱦᱚᱲᱮ ᱚᱱᱠᱟᱣ ᱠᱟᱱᱟ, ᱚᱠᱚᱭ ᱦᱚᱲ ᱱᱚᱝᱠᱟᱭ ᱵᱟᱡᱟᱣ ᱠᱟᱱᱟ, ᱟᱨ ᱚᱠᱚᱭᱴᱟᱜ ᱠᱤᱥᱟᱹᱬ ᱠᱟᱱᱟᱭ ᱡᱮ ᱱᱤᱛ ᱫᱷᱟᱹᱵᱤᱡ ᱛᱮ ᱠᱷᱚᱨᱪᱟ ᱵᱟᱭ ᱮᱢ ᱠᱟᱣᱫᱮᱭᱟ᱾ ᱛᱚ ᱥᱟᱹᱨᱤᱜᱮ ᱱᱚᱣᱟ ᱠᱷᱚᱵᱚᱨ ᱠᱚ ᱟᱸᱡᱚᱢ ᱠᱟᱛᱮ ᱤᱧ ᱦᱚᱸ ᱟᱹᱰᱤ ᱪᱤᱱᱛᱟᱹ ᱜᱤᱧ ᱵᱩᱡᱽ ᱠᱟᱫᱟ᱾ ᱟᱨ ᱚᱱᱟ ᱠᱟᱠᱷᱟᱱᱟᱜ ᱛᱮᱜᱮ ᱛᱮᱦᱮᱧ ᱫᱚ ᱱᱚᱰᱮ ᱤᱱᱟᱹᱜ ᱡᱷᱟᱹᱞ ᱚᱲᱟᱜ ᱠᱷᱚᱱ ᱤᱱᱟᱹᱜ ᱡᱷᱟᱹᱞ ᱦᱮᱡ ᱠᱟᱛᱮ ᱱᱚᱰᱮ ᱵᱷᱤᱰᱤᱭᱳᱧ ᱵᱮᱱᱟᱣᱮᱫ ᱠᱟᱱᱟ᱾ ᱛᱚ ᱟᱯᱮ ᱴᱷᱮᱱ ᱱᱚᱣᱟ ᱜᱤᱧ ᱢᱮᱱᱟ ᱡᱮ ᱯᱷᱤᱞᱦᱟᱞ ᱱᱚᱝᱠᱟ ᱯᱚᱨᱤᱥᱛᱷᱤᱛᱤ ᱨᱮ ᱱᱩᱭ ᱢᱮᱱᱟᱭ ᱠᱮᱫᱮᱭᱟ ᱡᱮ ᱵᱮᱥᱴ ᱪᱤᱠᱤᱛᱥᱟ ᱞᱟᱜᱟᱜᱼᱟ᱾ ᱱᱤᱛᱚᱝ 8 ᱫᱤᱱ ᱚᱠᱛᱚ ᱦᱩᱭ ᱠᱟᱱᱟ, ᱱᱤᱛᱚᱜ ᱢᱚᱡᱽ ᱛᱮ ᱵᱟᱭ ᱪᱤᱠᱤᱛᱥᱟ ᱞᱮᱱᱠᱷᱟᱱ ᱢᱚᱡᱽ ᱛᱮ ᱵᱟᱝ ᱡᱚᱲᱟᱜ ᱛᱟᱭᱟ᱾ ᱛᱤᱱᱟᱹᱜ ᱩᱥᱟᱹᱨᱟ ᱛᱮ ᱢᱚᱡᱽ ᱮ ᱪᱤᱠᱤᱛᱥᱟᱭᱟ, ᱤᱱᱟᱹᱜ ᱩᱥᱟᱹᱨᱟ ᱢᱚᱡᱽ ᱡᱚᱲᱟᱜ ᱛᱟᱭᱟ᱾ ᱛᱚ ᱱᱚᱣᱟ ᱡᱚᱲᱟᱣ ᱪᱮᱛᱟᱱ ᱨᱮᱜᱮ ᱰᱤᱯᱮᱱᱰᱚᱜ ᱠᱟᱱᱟ ᱟᱨ ᱱᱚᱣᱟ ᱢᱚᱡᱽ ᱪᱤᱠᱤᱛᱥᱟ ᱧᱟᱢ ᱨᱮᱜᱮ ᱰᱤᱯᱮᱱᱰᱚᱜ ᱠᱟᱱᱟ᱾ ᱛᱚ ᱱᱚᱣᱟ ᱠᱷᱟᱹᱛᱤᱨ ᱛᱮᱜᱮ ᱥᱟᱱᱟᱢ ᱫᱤᱥᱚᱢ ᱦᱚᱲ ᱴᱷᱮᱱ ᱱᱚᱣᱟ ᱜᱮ ᱤᱧ ᱯᱟᱥᱴᱟ ᱥᱮᱫ ᱠᱷᱚᱱ ᱦᱚᱸ ᱱᱮᱦᱚᱨᱤᱧ ᱫᱚᱦᱚᱭᱮᱫ ᱠᱟᱱᱟ, ᱢᱟ ᱚᱠᱚᱭ ᱛᱤᱱᱟᱹᱜ ᱞᱮᱠᱟ ᱯᱮ ᱫᱟᱲᱮᱭᱟᱜ ᱠᱟᱱᱟ, ᱱᱚᱣᱟ ᱵᱷᱤᱰᱤᱭᱳ ᱡᱩᱫᱤ ᱞᱟᱠᱷ ᱦᱚᱲ ᱠᱚ ᱧᱮᱞ ᱮᱫᱟ, ᱛᱚ 1 ᱴᱟᱠᱟ ᱠᱟᱛᱮ ᱦᱚᱸ ᱡᱩᱫᱤ ᱟᱯᱮ ᱜᱚᱲᱚ ᱯᱮ ᱮᱢᱚᱜᱼᱟ, 1 ᱞᱟᱠᱷ ᱴᱟᱠᱟ ᱮᱢ ᱛᱮ ᱠᱳᱱᱳ ᱚᱥᱩᱵᱤᱫᱷᱟ ᱵᱟᱹᱱᱩᱜᱼᱟ᱾ ᱤᱧ ᱴᱷᱮᱱ, ᱤᱧ ᱡᱩᱫᱤ 1 ᱴᱟᱠᱟ ᱜᱚᱲᱚᱧ ᱮᱢᱚᱜᱼᱟ, ᱟᱨ ᱡᱩᱫᱤ ᱱᱚᱣᱟ ᱵᱷᱤᱰᱤᱭᱳ 1 ᱞᱟᱠᱷ ᱦᱚᱲ ᱠᱚ ᱧᱮᱞᱟ, 1 ᱴᱟᱠᱟ ᱛᱮ ᱜᱚᱲᱚ ᱠᱚ ᱮᱢᱚᱜᱼᱟ, ᱛᱚ 1 ᱞᱟᱠᱷ ᱴᱟᱠᱟ ᱠᱤᱱᱛᱩ ᱠᱟᱞᱮᱠᱥᱚᱱ ᱦᱩᱭᱩᱜᱼᱟ᱾ ᱟᱨ ᱚᱱᱟ ᱟᱯᱮ ᱡᱩᱫᱤ ᱱᱚᱣᱟ ᱯᱨᱚᱥᱮᱥ ᱯᱮ ᱮᱯᱞᱟᱭᱟ, ᱛᱚ ᱱᱩᱭ ᱞᱟᱹᱜᱤᱫ ᱫᱚ ᱠᱤᱱᱛᱩ ᱵᱮᱥᱴ ᱦᱩᱭᱩᱜᱼᱟ, ᱱᱩᱭ ᱪᱤᱠᱤᱛᱥᱟᱭ ᱧᱟᱢᱟ᱾ ᱟᱨ ᱡᱟᱦᱟᱸ ᱫᱚ ᱦᱚᱪᱪᱷᱮ 8 ᱫᱤᱱ ᱜᱟᱱ ᱦᱩᱭᱱᱟ, ᱠᱮᱵᱚᱞ 2000 ᱴᱟᱠᱟ ᱜᱮ ᱯᱷᱳᱨᱢᱮᱱ ᱚᱱᱟ ᱦᱚᱸᱭ ᱮᱢ ᱟᱠᱟᱫᱟ ᱠᱷᱚᱨᱪᱟ᱾ ᱛᱚ ᱢᱟᱹᱞᱤᱠ ᱪᱤᱠᱟᱛᱮ ᱡᱩᱛᱮ ᱦᱩᱭᱩᱜᱼᱟ, ᱢᱟᱹᱞᱤᱠ ᱴᱷᱮᱱ ᱠᱷᱚᱱᱟᱜ ᱪᱤᱠᱟᱛᱮ ᱯᱟᱭᱥᱟ ᱟᱹᱫᱟᱹᱭ ᱦᱩᱭᱩᱜᱼᱟ, ᱱᱚᱣᱟ ᱫᱚ ᱦᱟᱸᱜ ᱟᱞᱮ ᱞᱳᱠᱟᱞ ᱠᱚ ᱡᱟᱦᱟᱸᱭ ᱠᱚ ᱢᱮᱱᱟᱜ ᱞᱮ, ᱱᱚᱣᱟ ᱫᱚ ᱦᱟᱸᱜ ᱟᱞᱮ ᱜᱮᱞᱮ, ᱱᱚᱣᱟ ᱫᱚᱞᱮ ᱥᱟᱞᱦᱟ ᱜᱚᱴᱟᱭᱮᱫᱟ ᱦᱟᱸᱜ᱾ ᱪᱤᱱᱛᱟᱹ ᱵᱷᱟᱵᱽᱱᱟ ᱫᱚ ᱢᱮᱱᱟᱜ ᱛᱟᱞᱮ ᱜᱮᱭᱟ, ᱟᱞᱮ ᱦᱚᱸᱞᱮ ᱜᱟᱞᱢᱟᱨᱟᱣ ᱩᱨᱤᱡ ᱠᱟᱫᱟ᱾ ᱪᱮᱫᱟᱜ ᱥᱮ ᱱᱤᱛᱚᱜ ᱱᱚᱰᱮ ᱫᱮᱵᱤ ᱯᱩᱡᱟᱹ ᱱᱟᱦᱟᱜ ᱥᱴᱟᱨᱴ ᱠᱟᱱᱟ᱾ ᱛᱤᱦᱤᱧ ᱱᱚᱣᱟ ᱵᱷᱤᱰᱤᱭᱳ ᱡᱮᱧ ᱵᱮᱱᱟᱣ ᱠᱟᱱ, ᱱᱚᱣᱟ ᱫᱚ ᱦᱟᱸᱜ ᱫᱤᱠᱩᱣᱟᱜ ᱡᱟᱦᱟᱸ ᱫᱮᱵᱤ ᱵᱚᱸᱜᱟ ᱦᱩᱭᱩᱜ ᱠᱟᱱ ᱥᱮ ᱯᱩᱡᱟᱹ ᱦᱩᱭᱩᱜ ᱠᱟᱱ, ᱱᱚᱣᱟ ᱫᱚ ᱦᱟᱸᱜ ᱛᱤᱦᱤᱧ ᱥᱚᱥᱴᱤ ᱠᱟᱱᱟ ᱠᱮᱵᱚᱞ᱾ ᱟᱨ ᱱᱤᱛᱚᱝ ᱫᱚ ᱵᱚᱞᱟ ᱦᱟᱸᱜ ᱢᱩᱥᱠᱤᱞ ᱜᱮᱭᱟ ᱡᱮ ᱱᱚᱣᱟ ᱛᱤᱱᱟᱹᱜ ᱫᱤᱱ ᱱᱚᱣᱟ ᱠᱳᱢᱯᱟᱱᱤ ᱵᱚᱱᱫᱚ ᱛᱟᱦᱮᱱᱟ ᱥᱮ ᱱᱚᱣᱟ ᱠᱟᱨᱠᱷᱟᱱᱟ ᱵᱚᱱᱫᱚ ᱛᱟᱦᱮᱱᱟ ᱟᱨ ᱛᱤᱥ ᱦᱟᱸᱜ ᱢᱟᱹᱞᱤᱠ ᱞᱮ ᱥᱟᱵᱮᱭᱟ ᱢᱮᱱᱛᱮ᱾ ᱛᱚ ᱱᱚᱣᱟ ᱯᱩᱡᱟᱹ ᱠᱚᱞᱮ ᱯᱟᱨᱚᱢ ᱦᱚᱪᱚᱣᱟᱜ ᱠᱟᱱᱟ᱾ ᱯᱩᱡᱟᱹ ᱠᱚ ᱯᱟᱨᱚᱢ ᱞᱮᱱᱠᱷᱟᱱ ᱜᱮ ᱢᱟᱹᱞᱤᱠ ᱞᱮ ᱥᱟᱵᱮᱭᱟ᱾ ᱟᱨ ᱢᱟᱹᱞᱤᱠ ᱡᱩᱫᱤ ᱱᱚᱰᱮ ᱠᱷᱚᱨᱪᱟ ᱮᱢᱚᱜ ᱵᱟᱭ ᱢᱮᱱᱟ, ᱛᱚ ᱥᱚᱡᱷᱮ ᱛᱮ ᱞᱟᱹᱴᱩ ᱛᱟᱞᱟ ᱠᱤᱨᱤᱧ ᱠᱟᱛᱮ ᱠᱟᱨᱠᱷᱟᱱᱟ ᱞᱮ ᱛᱟᱞᱟᱭ ᱛᱮᱞᱮ, ᱱᱚᱣᱟ ᱦᱚᱸᱞᱮ ᱪᱤᱱᱛᱟᱹ ᱵᱷᱟᱵᱽᱱᱟ ᱞᱮ ᱫᱚᱦᱚ ᱟᱠᱟᱫ ᱜᱮᱭᱟ᱾ ᱟᱨ ᱱᱚᱣᱟ ᱠᱚ ᱠᱟᱛᱷᱟ ᱢᱮᱱ ᱨᱮᱱᱟᱜ ᱠᱟᱨᱚᱱ ᱫᱚ ᱱᱚᱣᱟ ᱜᱮ, ᱦᱚᱞᱟ ᱨᱮᱱᱟᱜ ᱯᱳᱥᱴ ᱨᱮ ᱟᱯᱮ ᱯᱮ ᱢᱮᱱᱮᱫ ᱛᱟᱦᱮᱱᱟ ᱡᱮ ᱠᱤᱥᱟᱹᱬ ᱪᱮᱫᱟᱜ ᱱᱤᱛ ᱦᱚᱸ ᱵᱟᱯᱮ ᱥᱟᱵ ᱠᱮᱫᱮᱭᱟ ᱥᱮ ᱠᱤᱥᱟᱹᱬ ᱠᱷᱚᱨᱪᱟ ᱮᱢᱚᱜ ᱮ ᱢᱮᱱ ᱮᱫᱟ ᱥᱮ ᱵᱟᱝ? ᱛᱚ ᱟᱞᱮᱭᱟᱜ ᱡᱟᱦᱟᱸ ᱥᱤᱫᱽᱫᱷᱟᱱᱛᱚ ᱥᱮ ᱰᱤᱥᱤᱥᱚᱱ ᱢᱮᱱᱟᱜ ᱟᱠᱟᱫᱟ, ᱱᱚᱣᱟ ᱠᱟᱱᱟ᱾ ᱟᱫᱚ ᱟᱞᱮ ᱛᱤᱱᱟᱹᱜ ᱜᱟᱱ ᱞᱮ ᱫᱟᱲᱮᱭᱟᱜ ᱠᱟᱱᱟ, ᱱᱩᱭ ᱦᱚᱲ ᱞᱮ ᱜᱚᱲᱚᱭᱟ, ᱟᱨ ᱟᱯᱮ ᱦᱚᱸ ᱛᱤᱱᱟᱹᱜ ᱜᱟᱱ ᱯᱮ ᱫᱟᱲᱮᱭᱟᱜ ᱠᱟᱱᱟ, ᱜᱚᱲᱚ ᱮᱢᱚᱜ ᱛᱟᱵᱚᱱ ᱯᱮ᱾ ᱚᱱᱮ ᱚᱱᱠᱟᱧ ᱢᱮᱱ ᱠᱟᱜ ᱞᱮᱠᱟ, ᱱᱚᱣᱟ ᱵᱷᱤᱰᱤᱭᱳ ᱛᱤᱱᱟᱹᱜ ᱛᱤᱱᱟᱹᱜ ᱦᱚᱲ ᱠᱚ ᱧᱮᱞᱟ, ᱤᱱᱟᱹᱜ ᱤᱱᱟᱹᱜ ᱦᱚᱲ ᱜᱮ ᱡᱩᱫᱤ 1 ᱴᱟᱠᱟ ᱠᱟᱛᱮ ᱵᱷᱤᱰᱤᱭᱳ ᱨᱮ ᱯᱮ ᱮᱢᱟ, ᱧᱮᱞ ᱠᱟᱛᱮ ᱱᱚᱣᱟ ᱥᱠᱮᱱᱟᱨ ᱨᱮ ᱡᱟᱦᱟᱸ ᱮᱢ ᱦᱩᱭ ᱟᱠᱟᱱ, ᱛᱚ ᱥᱮ ᱱᱚᱣᱟ ᱯᱷᱳᱱ ᱯᱮ ᱱᱟᱢᱵᱟᱨ ᱨᱮ ᱥᱮ ᱜᱩᱜᱩᱞ ᱯᱮ ᱱᱟᱢᱵᱟᱨ ᱨᱮ, ᱛᱚ ᱱᱩᱭ ᱦᱚᱲ ᱠᱤᱱᱛᱩ ᱢᱚᱡᱽ ᱫᱟᱲᱮᱭᱟᱜᱼᱟᱭ, ᱞᱟᱦᱟᱛᱮ ᱞᱮᱠᱟ ᱟᱨᱦᱚᱸᱭ ᱢᱚᱡᱽ ᱫᱟᱲᱮᱭᱟᱜᱼᱟ᱾ ᱟᱡ ᱡᱟᱦᱟᱸ ᱞᱮᱠᱟ ᱡᱤᱣᱤ ᱠᱷᱟᱸᱰᱟᱣᱮᱫ ᱛᱟᱦᱮᱱᱟ, ᱜᱤᱫᱟᱹᱨ ᱯᱤᱫᱟᱹᱨ, ᱵᱟᱹᱦᱩ ᱮᱨᱟ ᱱᱤᱭᱟᱹ ᱥᱚᱝᱥᱟᱨᱮᱫ ᱠᱟᱱ ᱛᱟᱦᱮᱱᱟ, ᱚᱱᱠᱟ ᱜᱮ ᱟᱨᱦᱚᱸ ᱱᱟᱭ ᱱᱟᱯᱟᱭ ᱛᱮ ᱛᱟᱦᱮᱸ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ ᱟᱯᱰᱮᱴ ᱮᱢ ᱨᱮᱱᱟᱜ ᱛᱟᱦᱮᱸ ᱠᱟᱱᱟ᱾ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱢᱮᱱᱠᱷᱟᱱ ᱛᱮᱦᱮᱧᱟᱜ ᱵᱷᱤᱰᱤᱭᱳ ᱨᱮ ᱱᱚᱣᱟ ᱢᱮᱱ ᱠᱟᱛᱮ ᱜᱮ ᱢᱩᱪᱟᱹᱫ ᱤᱧ ᱦᱟᱛᱟᱣᱮᱫ ᱠᱟᱱᱟ᱾ ᱢᱮᱱᱠᱷᱟᱱ ᱥᱟᱱᱟᱢ ᱠᱚᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱢᱟ ᱢᱩᱪᱟᱹᱫ ᱨᱮ ᱡᱚᱦᱟᱨ᱾ ᱡᱚᱛᱚ ᱦᱚᱲ ᱴᱷᱮᱱ ᱜᱚᱲᱚ ᱞᱤᱧ ᱠᱷᱚᱡᱚᱜ ᱠᱟᱱᱟ, ᱡᱟᱛᱮ ᱛᱷᱚᱲᱟ ᱛᱷᱚᱲᱟ ᱯᱮ ᱜᱚᱲᱚ ᱟᱹᱞᱤᱧ, ᱛᱟᱦᱞᱮ ᱯᱚᱭᱥᱟ ᱛᱷᱚᱲᱟ ᱛᱷᱚᱲᱟ ᱛᱮ ᱞᱤᱧ ᱨᱟᱱ ᱦᱚᱪᱚᱭᱮᱭᱟ, ᱨᱟᱱ ᱢᱚᱡᱽ ᱦᱚᱪᱚᱭᱮᱭᱟ, ᱵᱟᱝᱠᱷᱟᱡ ᱫᱚ ᱪᱤᱠᱟᱛᱮᱞᱤᱧ ᱪᱟᱞᱟᱜᱼᱟ? ᱤᱧ ᱢᱚᱛᱚ ᱫᱚ ᱪᱤᱠᱟᱛᱤᱧ ᱢᱚᱡᱮᱭᱟ? ᱟᱨ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱤᱧ ᱢᱚᱛᱚ ᱜᱮ, ᱟᱹᱞᱤᱧ ᱢᱚᱛᱚ ᱜᱮ, ᱟᱨ ᱢᱤᱫᱴᱮᱱ ᱢᱟᱹᱭ ᱢᱮᱱᱟᱭ ᱛᱟᱹᱞᱤᱧᱟ᱾ ᱢᱟᱹᱭ ᱫᱚ ᱯᱟᱲᱦᱟᱜ ᱞᱟᱹᱜᱤᱫ ᱛᱮ ᱵᱟᱨᱦᱮ ᱨᱮ ᱢᱮᱱᱟᱭᱟ, ᱯᱟᱲᱦᱟᱜ ᱠᱟᱱᱟᱭ ᱵᱟᱨᱦᱮ ᱨᱮ, ᱩᱱᱤ ᱴᱷᱮᱱ ᱦᱚᱸ ᱯᱚᱭᱥᱟ ᱮᱢ ᱞᱟᱜᱟᱜ ᱠᱟᱱᱟ᱾ ᱟᱨᱦᱚᱸ ᱱᱩᱭ ᱦᱚᱸ ᱚᱱᱠᱟᱭᱮᱱᱟ, ᱱᱩᱭ ᱟᱡ ᱢᱚᱛᱚᱡ ᱪᱮᱛᱟᱱ ᱨᱮᱜᱮ ᱥᱚᱝᱥᱟᱨ ᱨᱮᱱᱟᱜ ᱡᱚᱛᱚ ᱤᱭᱟᱹ ᱛᱟᱦᱮᱸ ᱠᱟᱱᱟ᱾ ᱥᱚᱝᱥᱟᱨ ᱨᱮᱱᱟᱜ ᱡᱚᱛᱚ ᱱᱩᱭ ᱟᱡ ᱢᱚᱛᱚᱡ ᱛᱮᱜᱮ ᱠᱟᱹᱢᱤᱭᱮᱫ ᱠᱟᱱ ᱛᱟᱦᱮᱱᱚᱜᱼᱟ, ᱯᱚᱭᱥᱟᱭ ᱟᱹᱜᱩᱭᱮᱫ ᱠᱟᱱ ᱛᱟᱦᱮᱱᱚᱜᱼᱟ᱾ ᱱᱤᱛᱚᱝ ᱢᱟ ᱟᱡ ᱦᱚᱸᱭ ᱜᱤᱛᱤᱡ ᱠᱟᱱ, ᱱᱤᱛᱚᱝ ᱫᱚ ᱚᱠᱟᱨᱮ ᱯᱚᱭᱥᱟ ᱞᱤᱧ ᱧᱟᱢ ᱛᱮ ᱜᱤᱫᱽᱨᱟᱹᱣᱟᱜ ᱥᱠᱩᱞ ᱨᱮᱱᱟᱜ ᱵᱮᱛᱚᱱ ᱞᱤᱧ ᱮᱢᱟ, ᱥᱮ ᱟᱹᱞᱤᱧᱟᱜ ᱥᱚᱝᱥᱟᱨ ᱞᱤᱧ ᱪᱟᱹᱞᱩᱭᱟ, ᱥᱮ ᱞᱤᱧ ᱨᱟᱱ ᱦᱚᱪᱚᱭᱮᱭᱟ? ᱡᱚᱛᱚ ᱦᱚᱲ ᱛᱮ ᱫᱟᱭᱟ ᱠᱟᱛᱮ ᱜᱚᱲᱚ ᱟᱹᱞᱤᱧ ᱯᱮ, ᱱᱤᱭᱟᱹ ᱜᱮ ᱤᱧᱟᱹᱜ ᱢᱮᱱ ᱛᱟᱦᱮᱱ ᱠᱟᱱᱟ᱾